ᱯᱷᱮᱥᱵᱩᱠ, ᱭᱩᱴᱤᱭᱩᱵ, ᱤᱱᱥᱴᱟ ᱨᱮ ᱡᱩᱫᱤ ᱟᱯᱮ ᱮᱠᱴᱤᱵᱷ ᱯᱮ ᱛᱟᱦᱮᱱ ᱠᱟᱱ ᱠᱷᱟᱡ, ᱛᱚᱵᱮ ᱯᱟᱥᱮᱡ ᱱᱚᱣᱟ ᱵᱷᱤᱰᱤᱭᱳ ᱫᱚᱯᱮ ᱧᱮᱞ ᱵᱟᱲᱟ ᱟᱠᱟᱫ ᱜᱮᱭᱟ᱾ जाने मेरी जाने मन, बचपन का प्यार मेरा भूल नहीं जाना रे, सच्चा मेरा प्यार है, जान तुझे किया है, बचपन का प्यार मेरा भूल नहीं जाना। ᱱᱩᱭ ᱜᱤᱫᱽᱨᱟᱹᱣᱟᱜ ᱡᱟᱱᱢᱮ ᱥᱛᱷᱟᱱ ᱚᱠᱟᱨᱮ ᱠᱟᱱ ᱛᱟᱭᱟ ᱟᱨ ᱱᱩᱭ ᱜᱤᱫᱽᱨᱟᱹᱣᱟᱜ ᱧᱩᱛᱩᱢ ᱪᱮᱫ ᱠᱟᱱ ᱛᱟᱭᱟ? ᱟᱨ ᱡᱚᱛᱚ ᱠᱷᱚᱱ ᱢᱟᱨᱟᱝ ᱠᱟᱛᱷᱟ, ᱱᱩᱭ ᱜᱤᱫᱽᱨᱟᱹ ᱪᱮᱫ ᱦᱚᱲ ᱜᱤᱫᱽᱨᱟᱹ ᱠᱟᱱᱟᱭ? ᱱᱚᱣᱟ ᱠᱚ ᱠᱟᱛᱷᱟ ᱵᱟᱰᱟᱭ ᱞᱟᱹᱜᱤᱫ ᱛᱮ ᱛᱤᱦᱤᱧᱟᱜ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱤᱦᱤᱧ ᱞᱟᱹᱴᱩ ᱞᱟᱹᱴᱩ ᱥᱮᱞᱤᱵᱨᱤᱴᱤ, ᱤᱱᱰᱤᱭᱟ ᱨᱮᱱ ᱨᱮᱯᱟᱨ ᱥᱤᱝᱜᱟᱨ ᱵᱟᱫᱥᱟᱦ ᱦᱚᱸ ᱱᱚᱣᱟ ᱨᱮ ᱞᱮᱯᱥᱤᱝ ᱵᱷᱤᱰᱤᱭᱳᱭ ᱵᱮᱱᱟᱣ ᱮᱫᱟ᱾ ᱱᱩᱭ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱ ᱛᱟᱭᱟ ᱥᱟᱦᱟᱫᱮᱵ ᱟᱨ ᱟᱹᱛᱩ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱩᱨᱢᱟᱯᱟᱞ ᱟᱨ ᱰᱤᱥᱴᱨᱤᱠᱴ ᱫᱚ ᱦᱩᱭᱩᱜᱚᱜ ᱠᱟᱱ ᱛᱟᱠᱚᱣᱟ ᱩᱥᱢᱟ ᱟᱨ ᱱᱚᱣᱟ ᱡᱟᱭᱜᱟ ᱫᱚ ᱢᱮᱱᱟᱜᱼᱟ ᱪᱷᱚᱛᱛᱤᱥᱜᱚᱲ ᱨᱟᱡᱽ ᱨᱮ᱾ ᱥᱟᱞ 2019, ᱥᱚᱨᱠᱟᱨᱤ ᱥᱠᱩᱞ ᱨᱮᱱ ᱴᱤᱪᱟᱨ ᱥᱚᱱᱛᱳᱥ ᱱᱚᱣᱟ ᱰᱮᱡ ᱰᱮᱡ ᱵᱷᱤᱰᱤᱭᱳ ᱠᱞᱤᱯ ᱮ ᱵᱮᱱᱟᱣ ᱞᱮᱫᱟ᱾ ᱱᱚᱣᱟ ᱵᱷᱤᱰᱤᱭᱳ ᱯᱷᱮᱥᱵᱩᱠ, ᱣᱟᱴᱥᱮᱯ, ᱭᱩᱴᱤᱭᱩᱵ ᱨᱮ ᱥᱮᱭᱟᱨ ᱠᱟᱛᱮ ᱨᱮᱦᱚᱸ ᱩᱱ ᱥᱚᱢᱚᱭ ᱡᱟᱦᱟᱱ ᱨᱮᱥᱯᱚᱱᱥ ᱵᱟᱭ ᱧᱟᱢ ᱞᱮᱫᱟ᱾ ᱢᱮᱱᱠᱷᱟᱱ ᱛᱷᱚᱲᱟ ᱫᱤᱱ ᱞᱟᱦᱟ ᱠᱷᱚᱱᱟᱜ ᱵᱟᱥᱩᱫᱮᱵᱟᱜ ᱥᱮᱨᱮᱧ ᱱᱩᱱᱟᱹᱜ ᱡᱟᱹᱥᱛᱤ ᱵᱷᱟᱭᱨᱟᱞ ᱟᱠᱟᱱᱟ, ᱞᱟᱹᱴᱩ ᱞᱟᱹᱴᱩ ᱥᱮᱞᱤᱵᱨᱤᱴᱤ ᱱᱚᱣᱟ ᱨᱮᱠᱚ ᱞᱟᱹᱭ᱾ ᱥᱟᱦᱟᱫᱮᱵᱟᱜ ᱩᱢᱮᱨ ᱦᱩᱭᱩᱜᱚᱜ ᱠᱟᱱ ᱛᱟᱭᱟ 9 ᱵᱚᱪᱷᱚᱨ᱾ ᱨᱮᱯᱟᱨ ᱥᱤᱝᱜᱟᱨ ᱵᱟᱫᱥᱟᱦ ᱡᱚᱠᱷᱚᱱ ᱱᱚᱣᱟ ᱵᱷᱤᱰᱤᱭᱳ ᱠᱞᱤᱯ ᱮ ᱧᱮᱞ ᱠᱮᱫᱟ, ᱥᱚᱨᱟᱥᱚᱨᱤ ᱵᱷᱤᱰᱤᱭᱳ ᱠᱚᱞ ᱠᱟᱛᱮ ᱵᱟᱥᱩᱫᱮᱵ ᱥᱟᱶᱛᱮ ᱜᱟᱞᱢᱟᱨᱟᱣ ᱠᱮᱫᱟ᱾ Sir, good evening sir, good evening sir. अच्छा हूँ बोलो, अच्छा हूँ बोलो। अच्छा। अच्छा, हिंदी समझ आती है? जी। बिल्कुल आती है, तुम तो गाते क्यों हिंदी में? नाम क्या बेटा तुम्हारा? सहदेव। क्या नाम है? सहदेव सर। सहदेव? जी। जी। बेटा, एक बार गा के सुनाओगे गाना? चलो, सुनाओ गाना। चलो, सर को सुनाओ। जानू मेरे जानू मन, बचपन का प्यार मेरा भूल नहीं जाना रे, सच्चा मेरा प्यार है, जान तुझे किया है, बचपन का प्यार मेरा भूल नहीं जाना रे। अच्छा, मेरे साथ गाना गाओगे? हाँ, बोलो। आओ। पक्का? जी। आओ। जी। 9 ᱵᱚᱪᱷᱚᱨ ᱨᱮᱱ ᱜᱤᱫᱽᱨᱟᱹ ᱵᱟᱭᱤᱠ ᱨᱮ ᱫᱮᱡᱚᱜ ᱮ ᱵᱚᱛᱚᱨᱚᱜ ᱠᱟᱱ ᱛᱟᱦᱮᱱᱟ᱾ ᱛᱤᱦᱤᱧ ᱩᱱᱤ ᱵᱟᱫᱥᱟ ᱥᱟᱶᱛᱮ ᱧᱟᱯᱟᱢᱚᱜ ᱯᱷᱞᱟᱭᱤᱴ ᱛᱮᱭ ᱪᱟᱞᱟᱜ ᱠᱟᱱᱟ᱾ ᱟᱨ ᱛᱤᱦᱤᱧ ᱪᱷᱚᱛᱤᱥᱜᱚᱲ ᱨᱮᱱ ᱢᱩᱠᱷᱭᱚᱢᱚᱱᱛᱨᱤ ᱵᱷᱩᱯᱮᱥ ᱵᱟᱜᱷᱮᱞ ᱡᱤ ᱥᱟᱶᱛᱮ ᱧᱟᱯᱟᱢ ᱠᱟᱛᱮ ᱱᱚᱣᱟ ᱥᱮᱨᱮᱧ ᱮ ᱟᱸᱡᱚᱢᱟᱫ ᱠᱚᱣᱟ᱾ मेरे जाने मन, बचपन का प्यार मेरा भूल नहीं जाना रे। सच्चा मेरा प्यार है, जान तुझे किया है, बचपन का प्यार मेरा भूल नहीं। ᱱᱚᱣᱟ ᱵᱷᱤᱰᱤᱭᱳ ᱦᱚᱸ ᱡᱚᱠᱷᱚᱱ ᱤᱱᱥᱴᱟᱜᱨᱟᱢ ᱨᱮᱠᱚ ᱟᱯᱞᱳᱰ ᱠᱮᱫᱟ, ᱛᱩᱨᱟᱹᱱᱛ ᱵᱷᱟᱭᱨᱟᱞ ᱮᱱᱟ᱾ ᱟᱨ ᱱᱤᱛᱚᱜ ᱢᱮᱱ ᱯᱚᱭᱮᱱᱴ ᱨᱮᱵᱚᱱ ᱦᱤᱡᱩᱜᱚᱜᱼᱟ, ᱪᱮᱫ ᱥᱟᱦᱟᱫᱮᱵ ᱫᱚᱭ ᱦᱚᱲ ᱜᱤᱫᱽᱨᱟᱹ ᱠᱟᱱᱟ ᱥᱮ ᱵᱟᱝ? ᱛᱚᱵᱮ ᱜᱟᱛᱮ ᱠᱚ, ᱟᱯᱮ ᱞᱮ ᱵᱟᱰᱟᱭ ᱦᱚᱪᱚᱭᱮᱫ ᱯᱮᱭᱟ, ᱥᱟᱦᱟᱫᱮᱵ ᱫᱚ ᱢᱤᱫᱴᱮᱱ ᱯᱟᱦᱟᱱ ᱡᱟᱹᱛ ᱠᱟᱱᱟᱭ, ᱢᱟᱱᱮ ST ᱵᱷᱤᱛᱤᱨ ᱨᱮ ᱡᱮ ᱠᱚ ᱯᱟᱲᱟᱜ ᱠᱟᱱᱟ, ᱚᱱᱟᱛᱮ ᱱᱩᱠᱩ ᱦᱚᱸ ᱟᱹᱫᱤᱵᱟᱹᱥᱤ ᱜᱮᱠᱚ ᱞᱮᱠᱷᱟᱜ ᱠᱟᱱᱟ᱾ महादेव का जो वीडियो है, बचपन का प्यार भूल नहीं जाना रे, इतना रातों रात वायरल बन गया, स्टार बन गया। वो एक है कि हमारे आदिवासी क्षेत्र में तो हीरो है, है ना, हीरो बन गया। ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱮᱯᱮ᱾ ᱟᱨ ᱞᱟᱛᱟᱨ ᱨᱮ ᱥᱟᱵᱥᱠᱨᱟᱭᱤᱵ ᱵᱟᱴᱚᱱ ᱡᱩᱫᱤ ᱱᱤᱛ ᱦᱚᱸ ᱟᱨᱟᱜ ᱡᱮᱠᱷᱟᱡ, ᱛᱚᱵᱮ ᱴᱤᱯᱟᱹᱣ ᱦᱮᱸᱫᱮ ᱛᱟᱵᱚᱱ ᱯᱮ᱾ ᱥᱠᱨᱤᱱ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱹᱰᱤ ᱢᱚᱡᱽ ᱞᱮ ᱵᱮᱱᱟᱣ ᱠᱟᱜᱼᱟ, ᱡᱟᱦᱟᱸᱴᱟᱜ ᱵᱷᱤᱰᱤᱭᱳ ᱡᱮᱢ ᱧᱮᱞ ᱫᱟᱲᱮᱭᱟᱜᱼᱟ ᱵᱚᱭᱦᱟ᱾ ᱢᱟ ᱟᱫᱚ ᱥᱟᱱᱟᱢ ᱠᱚ ᱡᱮ ᱡᱚᱦᱟᱨ᱾